ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱰᱟᱭᱨᱤ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱰᱟᱭᱨᱤ᱾ ᱰᱟᱭᱨᱤ ᱫᱚ ᱤᱝᱨᱮᱡᱤ ᱟᱹᱲᱟᱹ ᱠᱟᱱᱟ᱾ ᱱᱚᱣᱟ ᱰᱟᱭᱨᱤ ᱟᱹᱲᱟᱹ ᱫᱚ ᱞᱮᱴᱤᱱ ᱟᱹᱲᱟᱹ ᱰᱟᱭᱨᱤᱭᱟᱢ ᱠᱷᱚᱱ ᱦᱮᱡ ᱟᱠᱟᱱᱟ᱾ ᱰᱟᱭᱨᱤ ᱫᱚ ᱥᱟᱱᱛᱟᱲᱤ ᱛᱮᱦᱚᱸ ᱰᱟᱭᱨᱤ ᱜᱮᱠᱚ ᱢᱮᱛᱟᱜ ᱠᱟᱱᱟ᱾ ᱰᱟᱭᱨᱤ ᱨᱮᱫᱚ ᱫᱤᱱᱟᱹᱢ ᱫᱤᱱᱟᱜ ᱟᱯᱱᱟᱨ ᱩᱛᱟᱹᱨᱟᱜ ᱠᱟᱛᱷᱟ ᱠᱚᱠᱚ ᱚᱞᱟ᱾ ᱱᱚᱣᱟ ᱫᱚ ᱦᱚᱲ ᱵᱟᱰᱟᱭ ᱚᱪᱚ ᱞᱟᱹᱜᱤᱫ ᱫᱚ ᱵᱟᱝ, ᱵᱤᱪᱠᱚᱢ ᱱᱤᱡᱮᱨᱟᱜ ᱯᱟᱨᱚᱢ ᱟᱠᱟᱱ ᱚᱠᱛᱮ ᱨᱮᱭᱟᱜ ᱡᱚᱛᱚ ᱠᱟᱛᱷᱟ ᱛᱟᱦᱮᱱᱟ᱾ ᱱᱚᱣᱟ ᱚᱞ ᱠᱟᱛᱮ ᱟᱹᱰᱤ ᱦᱚᱲ ᱫᱚ ᱟᱠᱚ ᱟᱠᱚ ᱛᱮᱠᱚ ᱛᱩᱞᱟᱹ ᱯᱟᱹᱭᱞᱟᱹᱜᱼᱟ᱾ ᱱᱚᱣᱟ ᱫᱚ ᱟᱯᱱᱟᱨᱟᱜ ᱨᱤᱯᱳᱨᱴ ᱦᱚᱸ ᱞᱟᱹᱭ ᱜᱟᱱᱚᱜ ᱜᱮᱭᱟ᱾ ᱰᱟᱭᱨᱤ ᱚᱞᱚᱜᱚᱜ ᱠᱚᱫᱚ ᱰᱟᱭᱨᱤ ᱚᱱᱚᱞᱤᱭᱟᱹ ᱥᱮ ᱰᱟᱭᱨᱤ ᱨᱟᱭᱴᱟᱨ ᱠᱚ ᱢᱮᱛᱟ ᱠᱚ ᱠᱟᱱᱟ᱾ ᱰᱟᱭᱨᱤ ᱚᱞ ᱫᱚ ᱦᱚᱲᱟᱜ ᱵᱷᱟᱹᱜᱤ ᱦᱮᱣᱟ ᱠᱚ ᱢᱮᱛᱟᱜ ᱠᱟᱱᱟ᱾ ᱰᱟᱭᱨᱤ ᱫᱚ ᱟᱯᱱᱟᱨᱟᱜ ᱱᱤᱡ ᱡᱤᱱᱤᱥ ᱟᱨ ᱜᱷᱚᱴᱚᱱ ᱠᱚ ᱚᱞ ᱤᱭᱟᱹᱛᱮ ᱪᱷᱟᱯᱟ ᱞᱟᱹᱜᱤᱫ ᱵᱟᱠᱚ ᱚᱞᱟ᱾ ᱢᱮᱱᱠᱷᱟᱱ ᱮᱱᱦᱚᱸ ᱟᱹᱰᱤ ᱜᱟᱱ ᱰᱟᱭᱨᱤ ᱫᱚ ᱰᱟᱭᱨᱤ ᱚᱱᱚᱞᱤᱭᱟᱹ ᱜᱚᱡ ᱠᱟᱛᱮ ᱪᱷᱟᱯᱟ ᱟᱠᱟᱱ ᱜᱮᱭᱟ᱾ ᱚᱱᱟ ᱰᱟᱭᱨᱤ ᱛᱮ ᱦᱚᱲ ᱟᱹᱰᱤ ᱜᱟᱱ ᱩᱠᱩ ᱠᱟᱛᱷᱟ ᱠᱚ ᱵᱟᱰᱟᱭ ᱧᱟᱢ ᱟᱠᱟᱫᱟ ᱟᱨ ᱠᱚ ᱩᱯᱠᱟᱹᱨ ᱟᱠᱟᱱ ᱜᱮᱭᱟ᱾ ᱱᱚᱣᱟ ᱨᱮᱫᱚ ᱩᱱ ᱚᱠᱛᱮ ᱨᱮᱭᱟᱜ ᱜᱷᱚᱴᱚᱱ ᱠᱚᱦᱚᱸ ᱚᱞ ᱛᱟᱦᱮᱱᱟ, ᱡᱚᱦᱟ ᱵᱮᱲᱟ ᱰᱟᱭᱨᱤ ᱚᱞᱚᱜᱚᱜ ᱠᱟᱱᱟ᱾ ᱰᱟᱭᱨᱤ ᱠᱷᱚᱱ ᱜᱮ ᱱᱟᱜᱟᱢ, ᱡᱤᱭᱚᱱ ᱪᱩᱨᱤᱛ, ᱱᱤᱡ ᱡᱤᱭᱚᱱ ᱪᱩᱨᱤᱛ ᱮᱢᱟᱱ ᱚᱞ ᱠᱚᱨᱮ ᱜᱚᱲᱚ ᱧᱟᱢᱚᱜᱼᱟ᱾ ᱥᱟᱸᱜᱷᱟᱨᱤᱭᱟᱹ ᱦᱤᱭᱩᱭᱮᱱ ᱥᱟᱝ ᱟᱨ ᱵᱷᱟᱥᱠᱳ ᱫᱟ ᱜᱟᱢᱟ ᱞᱮᱠᱟᱱ ᱦᱚᱲ ᱠᱚ ᱰᱟᱭᱨᱤ ᱵᱟᱠᱚ ᱚᱞ ᱞᱮᱠᱷᱟᱱ ᱱᱟᱜᱟᱢ ᱨᱮᱭᱟᱜ ᱢᱤᱫ ᱛᱟᱞᱟ ᱴᱚᱴᱷᱟ ᱫᱚ ᱧᱩᱛ ᱥᱮ ᱯᱚᱴᱚᱢ ᱨᱮᱜᱮ ᱛᱟᱦᱮᱸ ᱠᱚᱜᱼᱟ ᱦᱩᱛᱠᱟᱹᱢ᱾ ᱰᱟᱭᱨᱤ ᱨᱮᱭᱟᱜ ᱦᱚᱲᱢᱚ ᱦᱟᱹᱴᱤᱧ᱾ ᱱᱤᱡ ᱰᱟᱭᱨᱤ ᱵᱮᱜᱚᱨ ᱰᱟᱭᱨᱤ ᱫᱚ ᱟᱹᱰᱤ ᱞᱮᱠᱟᱱ ᱦᱩᱭ ᱫᱟᱲᱮᱭᱟᱜᱼᱟ᱾ ᱜᱟᱶᱛᱟ ᱠᱚ ᱨᱮᱭᱟᱜ ᱞᱮᱠᱷᱟ ᱡᱚᱠᱷᱟ ᱵᱟᱠᱷᱨᱟ ᱥᱚᱨᱠᱟᱨᱤ ᱰᱟᱭᱨᱤ ᱨᱮᱫᱚ ᱥᱚᱨᱠᱟᱨᱟᱜ ᱨᱮᱠᱚᱨᱰ, ᱠᱟᱨᱵᱟᱨ ᱠᱟᱛᱷᱟ, ᱯᱷᱟᱱᱫ ᱨᱮᱠᱚᱨᱰ ᱮᱢᱟᱱ ᱠᱚ ᱛᱟᱦᱮᱱᱟ᱾ ᱱᱚᱣᱟ ᱠᱚᱨᱮ ᱫᱚ ᱱᱳᱴ ᱠᱚ ᱛᱩᱢᱟᱹᱞ ᱡᱟᱣᱨᱟ ᱠᱟᱜᱼᱟ᱾ ᱱᱤᱛᱚᱜ ᱚᱠᱛᱮ ᱨᱮᱫᱚ ᱰᱤᱡᱤᱴᱟᱞ ᱰᱟᱭᱨᱤ ᱟᱹᱰᱤ ᱵᱷᱮᱜᱟᱨᱚᱜ ᱠᱟᱱᱟ᱾ ᱚᱱᱟ ᱰᱤᱡᱤᱴᱟᱞ ᱰᱟᱭᱨᱤ ᱠᱚᱫᱚ ᱯᱷᱮᱥᱵᱩᱠ, ᱴᱩᱭᱴᱟᱨ, ᱤᱱᱥᱴᱟᱜᱨᱟᱢ ᱠᱚ ᱢᱮᱱᱚᱜᱚᱜ ᱠᱟᱱᱟ᱾ ᱱᱟᱜᱟᱢ ᱰᱟᱭᱨᱤ ᱪᱷᱟᱯᱟ ᱫᱚ 1900 ᱥᱮᱨᱢᱟ ᱨᱮ ᱮᱦᱚᱵ ᱞᱮᱱ ᱨᱮᱦᱚᱸ, 700 ᱥᱮᱨᱢᱟ ᱨᱮᱫᱚ ᱵᱟᱹᱲᱛᱤ ᱜᱚᱫ ᱞᱮᱱ ᱛᱟᱦᱮᱸ ᱠᱟᱱᱟ᱾ ᱩᱱ ᱚᱠᱛᱚ ᱜᱮ ᱮᱱᱮᱞᱤᱥ ᱢᱮᱨᱤ ᱯᱷᱨᱮᱝᱠ ᱟᱜ ᱰᱟᱭᱨᱤ ᱦᱚᱸ ᱪᱷᱟᱯᱟ ᱞᱮᱱᱟ᱾ ᱫᱩᱱᱤᱭᱟᱹ ᱨᱮᱱ ᱧᱩᱛᱩᱢᱟᱱ ᱰᱟᱭᱨᱤ ᱚᱱᱚᱞᱤᱭᱟᱹ ᱠᱚ ᱢᱩᱫᱽᱨᱮ ᱮᱱᱮᱞᱤᱥ ᱢᱮᱨᱤ ᱯᱷᱨᱮᱝᱠ, ᱰᱚᱨᱚᱛᱷᱤ ᱣᱚᱰᱥᱣᱚᱨᱛᱷ, ᱣᱟᱨᱮᱱᱤᱭᱟ ᱣᱩᱞᱯᱷ ᱮᱢᱟᱱ ᱠᱚᱣᱟᱜ ᱧᱩᱛᱩᱢ ᱢᱮᱱᱟᱜᱼᱟ᱾ ᱮᱱᱮᱞᱤᱥ ᱢᱮᱨᱤ ᱯᱷᱨᱮᱝᱠ ᱫᱚ ᱱᱮᱫᱟᱨᱞᱮᱱᱰ ᱱᱟᱡᱤ ᱠᱚᱣᱟᱜ ᱜᱚᱵᱚᱞ ᱨᱮ ᱪᱟᱞᱟᱣᱮᱱ ᱡᱚᱠᱷᱮᱡ 2 ᱥᱮᱨᱢᱟ ᱫᱷᱟᱹᱵᱤᱡ ᱩᱠᱩ ᱠᱟᱛᱮ ᱛᱟᱦᱮᱸ ᱠᱟᱱᱟ᱾ ᱛᱟᱭᱚᱢ ᱛᱮ ᱡᱟᱨᱢᱟᱱ ᱜᱚᱭᱮᱱᱫᱟ ᱯᱩᱞᱤᱥ ᱩᱱᱠᱩ ᱡᱚᱛᱚ ᱚᱲᱟᱜ ᱦᱚᱲ ᱠᱚ ᱥᱟᱵ ᱠᱟᱛᱮ ᱠᱚ ᱠᱚᱦᱟᱲ ᱞᱮᱫ ᱠᱚᱣᱟ᱾ ᱚᱱᱟ ᱠᱚᱦᱟᱲ ᱨᱮᱜᱮ ᱯᱟᱹᱨᱤ ᱯᱟᱹᱨᱤ ᱛᱮ ᱞᱟᱦᱟ ᱫᱚ ᱟᱡ ᱟᱭᱳ, ᱤᱱᱟᱹ ᱛᱟᱭᱚᱢ ᱵᱚᱠᱚᱛ ᱛᱮᱫ ᱠᱩᱲᱤ ᱟᱨ ᱤᱱᱟᱹ ᱛᱟᱭᱚᱢ ᱢᱮᱨᱤ ᱯᱷᱨᱮᱝᱠ ᱦᱚᱸ ᱴᱟᱭᱯᱷᱚᱭᱮᱰ ᱟᱡᱟᱨ ᱛᱮ ᱜᱚᱡ ᱞᱮᱱᱟ᱾ ᱡᱟᱨᱢᱟᱱ ᱠᱚᱠᱚ ᱧᱤᱨ ᱮᱱ ᱠᱷᱟᱱ ᱨᱩᱥᱤ ᱠᱚ ᱚᱱᱟ ᱴᱚᱴᱷᱟ ᱠᱚ ᱯᱷᱩᱨᱜᱟᱹᱞ ᱠᱮᱫᱟ᱾ ᱩᱱ ᱚᱠᱛᱚ ᱢᱮᱨᱤ ᱯᱷᱨᱮᱝᱠ ᱟᱜ ᱚᱱᱟ ᱰᱟᱭᱨᱤ ᱠᱚ ᱧᱟᱢ ᱞᱮᱫ ᱛᱟᱦᱮᱸ ᱠᱟᱱᱟ᱾ ᱛᱟᱭᱚᱢ ᱫᱟᱨᱟᱢ ᱚᱱᱟ ᱰᱟᱭᱨᱤ ᱫᱚ The Diary of Young Girl ᱧᱩᱛᱩᱢ ᱛᱮ ᱪᱷᱟᱯᱟ ᱞᱮᱱᱟ᱾ ᱱᱚᱣᱟ ᱰᱟᱭᱨᱤ ᱫᱷᱟᱹᱨᱛᱤ ᱨᱮᱭᱟᱜ ᱡᱷᱚᱛᱚ ᱠᱷᱚᱱ ᱱᱟᱢᱰᱟᱠ ᱰᱟᱭᱨᱤ ᱨᱮᱭᱟᱜ ᱞᱮᱠᱷᱟ ᱨᱮ ᱞᱮᱠᱷᱟ ᱢᱮᱥᱟ ᱞᱮᱱᱟ᱾ ᱱᱚᱣᱟ ᱫᱚ 82 ᱜᱚᱴᱟᱝ ᱯᱟᱹᱨᱥᱤ ᱛᱮ ᱛᱚᱨᱡᱚᱢᱟ ᱟᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾